ᱱᱤᱛᱚᱜ ᱢᱟ ᱜᱩᱞᱟᱹᱭ ᱜᱩᱞᱟᱹᱭ ᱠᱚ ᱟᱹᱪᱩᱨᱚᱜ ᱠᱟᱱ ᱱᱩᱠᱩ ᱢᱟ, ᱥᱮᱨᱮᱧ ᱥᱮᱨᱮᱧ ᱛᱮ᱾ ᱯᱩᱨᱟᱹ ᱜᱩᱞᱟᱹᱭ ᱠᱚ ᱟᱹᱪᱩᱨᱚᱜ ᱠᱟᱱᱟ, ᱠᱚᱱᱯᱷᱤᱰᱮᱱᱥ ᱛᱟᱠᱚ ᱧᱮᱞ ᱯᱮ᱾ ᱱᱚᱣᱟ ᱚᱲᱟᱜ ᱠᱚ ᱱᱚᱝᱠᱟ ᱪᱮᱫᱟᱜ ᱠᱚ ᱵᱮᱱᱟᱣᱟ? ᱱᱚᱣᱟ ᱫᱚ ᱡᱟᱦᱟᱸ ᱴᱟᱨᱳᱡᱟ ᱨᱮᱱ ᱴᱨᱟᱭᱤᱵᱽ ᱢᱮᱱᱟᱜ ᱠᱚ, ᱩᱱᱠᱩᱣᱟᱜ ᱴᱨᱟᱰᱤᱥᱚᱱᱟᱞ ᱚᱲᱟᱜ ᱠᱟᱱᱟ᱾ ᱚᱥᱩᱵᱤᱫᱷᱟ ᱠᱚ ᱟᱞᱚ ᱦᱩᱭᱩᱜ ᱢᱟ᱾ ᱟᱨ ᱱᱚᱝᱠᱟ ᱯᱷᱞᱟᱭᱤᱴ ᱢᱟ ᱢᱮᱱᱟᱜᱼᱟ, ᱟᱹᱰᱤ ᱪᱚᱨᱚᱠ ᱠᱩᱲᱤ ᱥᱟᱢᱟᱝ ᱨᱮ ᱢᱮᱱᱟᱭᱟ᱾ ᱟᱨ ᱚᱱᱠᱟᱜᱮ ᱮᱠᱪᱩᱭᱮᱞᱤ ᱱᱤᱛᱚᱝ ᱤᱧ ᱤᱱᱰᱳᱱᱮᱥᱤᱭᱟ ᱨᱮ ᱢᱤᱱᱟᱹᱧᱟ, ᱟᱨ ᱤᱱᱰᱳᱱᱮᱥᱤᱭᱟ ᱨᱮᱫᱚ ᱟᱹᱭᱩᱵ ᱪᱟᱵᱟ ᱟᱠᱟᱱᱟ, ᱯᱮ ᱧᱮᱞ ᱧᱟᱢᱮᱜᱼᱟ᱾ ᱵᱟᱴ ᱤᱱᱰᱤᱭᱟ ᱨᱮᱫᱚ ᱠᱚᱨᱚᱱ ᱥᱟᱨᱚᱭ ᱜᱤᱰᱤᱭᱮᱜᱼᱟ ᱵᱟᱹᱫᱽ ᱨᱮ᱾ ᱯᱷᱳᱱ ᱟᱫᱤᱧᱟ, "ᱠᱚᱨᱚᱱ, ᱪᱮᱫ ᱮᱢ ᱪᱤᱠᱟᱹᱭᱟ?" ᱢᱮᱱᱟ, "ᱥᱟᱨᱚᱧ ᱜᱤᱰᱤᱭᱮᱜᱼᱟ᱾" ᱭᱟ, ᱱᱤᱛᱚᱝ ᱫᱚ ᱵᱟᱭ ᱟᱹᱭᱩᱵ ᱟᱠᱟᱱᱟ? ᱢᱮᱱᱟ, "ᱵᱟᱝᱟ, ᱫᱤᱱ ᱜᱮᱭᱟ᱾" ᱢᱮᱱᱟ, "ᱧᱤᱫᱟᱹ ᱫᱚ ᱪᱮᱫᱟᱜ ᱥᱟᱨᱚᱢ ᱜᱤᱰᱤᱭᱟ?" ᱚᱱᱠᱟᱭ ᱠᱟᱹᱱᱟᱹᱧ᱾ ᱢᱮᱱᱟ, "ᱵᱟᱝ ᱭᱟ, ᱱᱚᱰᱮ ᱫᱚ ᱫᱤᱱ ᱜᱮ ᱢᱮᱱᱟᱜᱼᱟ᱾" ᱮᱠᱪᱩᱭᱮᱞᱤ ᱱᱤᱛᱚᱝ ᱫᱚ ᱤᱱᱰᱤᱭᱟ ᱨᱮᱭᱟᱜ ᱴᱟᱭᱤᱢ ᱰᱤᱯᱷᱟᱨᱮᱱᱥ ᱵᱟᱹᱧ ᱞᱟᱹᱭ ᱟᱠᱟᱫ ᱯᱮᱭᱟ᱾ ᱤᱱᱰᱤᱭᱟ ᱨᱮ ᱫᱷᱚᱨᱚ ᱱᱤᱛᱚᱜ 4 ᱵᱟᱡᱟᱣ ᱠᱟᱱᱟ ᱥᱮ, ᱱᱚᱰᱮ ᱫᱚ ᱟᱹᱭᱩᱵ 6:30, 6:40 ᱦᱩᱭᱩᱜ ᱠᱟᱱᱟ ᱚᱱᱠᱟ, ᱢᱟᱱᱮ 2.5 ᱜᱷᱚᱱᱴᱟ ᱨᱮᱭᱟᱜ ᱰᱤᱯᱷᱟᱨᱮᱱᱥ ᱢᱮᱱᱟᱜᱼᱟ᱾ ᱛᱚ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱦᱚᱲ ᱠᱚᱧ ᱥᱟᱹᱜᱩᱱ ᱫᱟᱨᱟᱢᱮᱫ ᱯᱮᱭᱟ᱾ ᱤᱧ ᱜᱮ ᱞᱚᱵᱚ ᱦᱟᱸᱥᱫᱟ᱾ ᱛᱮᱦᱮᱧ ᱫᱚ ᱡᱟᱦᱟᱸ ᱞᱮᱠᱟ ᱞᱟᱹᱭ ᱞᱮᱜ ᱟᱹᱧ ᱡᱮ ᱵᱷᱟᱸᱰᱟᱱ ᱧᱮᱞ ᱵᱚᱱ ᱥᱮᱱᱚᱜᱼᱟ, ᱤᱱᱰᱳᱱᱮᱥᱤᱭᱟ ᱠᱚᱣᱟᱜ ᱦᱚᱲᱟᱜ ᱡᱟᱦᱟᱸ ᱞᱮᱠᱟ ᱡᱮ ᱜᱚᱡ ᱦᱚᱲ ᱠᱚ ᱫᱚᱦᱚ ᱠᱚᱣᱟ ᱚᱲᱟᱜ ᱨᱮ, 1 ᱥᱮᱨᱢᱟ, 2 ᱥᱮᱨᱢᱟ, 50 ᱵᱚᱨᱥᱚ ᱫᱷᱟᱹᱵᱤᱡ ᱜᱚᱡ ᱦᱚᱲᱢᱚ ᱠᱚ ᱫᱚᱦᱚᱭᱟ, ᱪᱮᱫ ᱞᱮᱠᱟ ᱨᱮᱠᱚ ᱫᱚᱦᱚᱭᱟ, ᱚᱱᱟ ᱠᱚ ᱦᱟᱸᱜ ᱵᱚᱱ ᱧᱮᱞᱟ᱾ ᱟᱨ ᱵᱷᱟᱸᱰᱟᱱ ᱪᱮᱫ ᱞᱮᱠᱟ ᱨᱮ ᱥᱟᱱᱛᱟᱲ ᱞᱮᱠᱟᱜᱮ ᱢᱤᱫ ᱫᱷᱟᱣ ᱨᱮᱠᱚ ᱵᱷᱟᱸᱰᱟᱱᱚᱜᱼᱟ, ᱚᱱᱟ ᱠᱚ ᱱᱟᱜ ᱧᱮᱞ ᱵᱚᱱ ᱥᱮᱱᱚᱜ ᱠᱟᱱᱟ᱾ ᱛᱚ ᱛᱮᱦᱮᱧ ᱯᱷᱞᱟᱭᱤᱴ ᱱᱟᱦᱟᱜ ᱵᱚᱱ ᱥᱟᱵᱟ, ᱧᱤᱫᱟᱹ 8, 8:30 ᱵᱟᱡᱮ ᱯᱷᱞᱟᱭᱤᱴ ᱢᱮᱱᱟᱜᱼᱟ᱾ ᱥᱮᱴᱮᱨᱚᱜᱼᱟ ᱱᱟᱦᱟᱜ ᱵᱚᱱ ᱜᱟᱯᱟ ᱥᱮᱛᱟᱜ᱾ ᱛᱟᱯᱚᱨᱮ ᱱᱟᱦᱟᱜ ᱜᱟᱯᱟ ᱠᱷᱚᱱ ᱚᱸᱰᱮ ᱱᱟᱦᱟᱜ ᱨᱤᱥᱟᱨᱪ ᱥᱴᱟᱨᱴᱚᱜᱼᱟ ᱡᱮ ᱚᱠᱟ ᱨᱮᱠᱚ ᱵᱷᱟᱸᱰᱟᱱᱚᱜ ᱠᱟᱱᱟ ᱵᱟᱝᱟ, ᱪᱮᱫᱟᱜ ᱥᱮ ᱜᱚᱴᱟ ᱯᱟᱲᱟ ᱦᱚᱸ ᱵᱟᱠᱚ ᱵᱷᱟᱸᱰᱟᱱᱚᱜᱼᱟ ᱱᱟᱦᱟᱜ, ᱠᱤᱱᱛᱩ ᱚᱱᱟ ᱢᱤᱫᱴᱟᱝ ᱯᱷᱮᱥᱴᱤᱵᱮᱞ ᱥᱮᱱᱚᱜᱼᱟ ᱚᱜᱚᱥᱴ ᱢᱟᱥ ᱨᱮᱜᱮ, ᱠᱤᱱᱛᱩ ᱡᱩᱫᱤ ᱚᱱᱟ ᱱᱟᱦᱟᱜ ᱯᱟᱨᱚᱢ ᱟᱠᱟᱱᱟ ᱮᱱᱠᱷᱟᱱ ᱫᱚ ᱵᱮᱰ ᱞᱚᱠ ᱠᱟᱱᱟ ᱛᱤᱧ ᱤᱧᱟᱹᱜ᱾ ᱛᱚ ᱚᱱᱠᱟ ᱜᱮ ᱱᱚᱰᱮ ᱦᱚᱭᱮᱜᱼᱟ᱾ ᱛᱚ ᱫᱮᱞᱟᱝ ᱵᱚᱱ ᱛᱮᱦᱮᱧᱟᱜ ᱵᱷᱤᱰᱤᱭᱳ ᱵᱚᱱ ᱮᱦᱚᱵ ᱞᱮᱜᱮ, ᱮᱭᱟᱨᱯᱳᱨᱴ ᱵᱚᱱ ᱥᱮᱱᱚᱜᱼᱟ, ᱛᱟᱯᱚᱨᱮ ᱚᱸᱰᱮ ᱴᱟᱨᱳᱡᱟ ᱢᱮᱱᱛᱮ ᱢᱤᱫᱴᱟᱝ ᱡᱟᱭᱜᱟ ᱢᱮᱱᱟᱜᱼᱟ, ᱚᱠᱚᱭ ᱠᱚᱯᱮ ᱵᱟᱲᱟᱭᱟ ᱵᱟᱯᱮ ᱵᱟᱲᱟᱭᱟ, ᱚᱸᱰᱮ ᱵᱚᱱ ᱥᱮᱱᱚᱜ ᱠᱟᱱᱟ᱾ ᱚᱸᱰᱮ ᱥᱮᱴᱮᱨ ᱠᱟᱛᱮ ᱛᱟᱯᱚᱨᱮ ᱢᱟᱱᱮ ᱮᱭᱟᱨᱯᱳᱨᱴ ᱵᱚᱱ ᱥᱮᱱ ᱞᱮᱱ ᱜᱮ, ᱚᱸᱰᱮ ᱫᱚ ᱱᱟᱦᱟᱜ ᱛᱟᱭᱚᱢ ᱛᱮᱵᱚᱱ ᱥᱮᱴᱮᱨᱚᱜᱼᱟ᱾ ᱛᱚ ᱫᱮᱞᱟᱝ ᱵᱚᱱ, ᱪᱟᱸᱫᱚ ᱵᱚᱸᱜᱟ ᱴᱷᱮᱱ ᱱᱮᱦᱚᱨ ᱯᱮ ᱵᱮᱥ ᱨᱤᱧ ᱥᱮᱴᱮᱨᱚᱜ ᱢᱟ᱾ ᱛᱚ ᱱᱚᱰᱮ ᱛᱤᱧ ᱦᱳᱴᱮᱞ ᱛᱟᱦᱮᱸ ᱞᱮᱱᱟ, ᱱᱚᱜᱼᱚ ᱱᱚᱣᱟ ᱵᱷᱤᱛᱤᱨ ᱨᱮ ᱟᱹᱰᱤ ᱪᱚᱨᱚᱠ ᱧᱤᱫᱟᱹ ᱵᱩᱡᱷᱟᱹᱜ ᱠᱟᱱᱟ᱾ ᱟᱨ ᱱᱚᱰᱮ ᱜᱚᱴᱟ ᱯᱟᱲᱟ ᱯᱩᱸᱰ ᱦᱚᱲ ᱢᱮᱱᱟᱜ ᱠᱚᱣᱟ, ᱯᱷᱚᱨᱮᱱᱟᱨ᱾ ᱤᱧ ᱜᱮ ᱮᱠᱞᱟ ᱦᱮᱸᱫᱮ ᱦᱚᱲᱤᱧ ᱛᱟᱦᱮᱸ ᱞᱮᱱᱟ᱾ ᱧᱮᱞ ᱠᱚᱯᱮ, ᱱᱚᱰᱮ ᱡᱚᱛᱚ ᱯᱷᱚᱨᱮᱱᱟᱨ ᱠᱚ ᱫᱟᱬᱟᱱ ᱠᱟᱱᱟ᱾ ᱱᱚᱰᱮ ᱫᱚ ᱫᱤᱱᱤᱧ ᱡᱚᱢ ᱵᱟᱲᱟᱭ ᱛᱟᱦᱮᱸᱫ᱾ ᱟᱨ ᱱᱩᱭ ᱵᱚᱭᱦᱟ ᱦᱚᱞᱟ ᱮᱭᱟᱨᱯᱳᱨᱴ ᱮ ᱤᱫᱤ ᱞᱤᱫᱤᱧᱟ, ᱛᱚ ᱱᱩᱭ ᱥᱟᱶ ᱜᱮ ᱱᱟᱦᱟᱜ ᱤᱧ ᱥᱮᱱᱚᱜ ᱠᱟᱱᱟ ᱱᱟᱦᱟᱜ᱾ Yeah, come back next year. ᱦᱮᱸ? What is your name, brother? Huh? What is your name? My name Edo. Edo? Yes. Okay. ᱟᱨ ᱱᱚᱰᱮ ᱢᱮᱱᱟᱜᱼᱟ, ᱛᱚ ᱱᱚᱝᱠᱟ ᱦᱚᱨ ᱢᱮᱱᱟᱜᱼᱟ, ᱫᱮᱞᱟᱝ ᱵᱚᱱ᱾ ᱱᱚᱰᱮᱱᱟᱜ ᱰᱚᱢᱮᱥᱴᱤᱠ ᱮᱭᱟᱨᱯᱳᱨᱴ ᱠᱟᱱᱟ᱾ ᱱᱤᱛᱚᱝ ᱫᱚ ᱰᱚᱢᱮᱥᱴᱤᱠ ᱵᱷᱤᱛᱤᱨ ᱨᱤᱧ ᱴᱨᱟᱵᱷᱮᱞ ᱞᱟᱹᱜᱤᱫ᱾ ᱛᱚ ᱦᱟᱱᱛᱮ ᱨᱮᱫᱚ ᱤᱱᱴᱟᱨᱱᱮᱥᱱᱟᱞ ᱮᱭᱟᱨᱯᱳᱨᱴ ᱛᱟᱦᱮᱸᱭᱮᱱᱟ, ᱱᱚᱛᱮ ᱨᱮᱫᱚ ᱱᱚᱣᱟ ᱫᱚ ᱰᱚᱢᱮᱥᱴᱤᱠ ᱮᱭᱟᱨᱯᱳᱨᱴ ᱠᱟᱱᱟ᱾ ᱛᱚ ᱱᱚᱣᱟ ᱫᱚ ᱵᱟᱞᱤ ᱮᱭᱟᱨᱯᱳᱨᱴ ᱠᱟᱱᱟ, ᱰᱚᱢᱮᱥᱴᱤᱠ᱾ ᱛᱚ ᱱᱚᱰᱮ ᱵᱚᱱ ᱥᱮᱱ ᱞᱮᱱ ᱜᱮ, ᱵᱳᱨᱰᱤᱝ ᱯᱟᱥ ᱠᱚ ᱚᱰᱚᱠ ᱦᱩᱭᱩᱜᱼᱟ, ᱵᱷᱤᱲ ᱛᱤᱱᱟᱹᱜ ᱛᱟᱦᱮᱸ ᱠᱚᱜᱼᱟ ᱧᱮᱞ ᱤᱧ᱾ ᱛᱚ ᱯᱷᱟᱭᱱᱟᱞᱤ ᱤᱧ ᱪᱮᱠ ᱤᱱ ᱠᱟᱛᱮ, ᱥᱤᱠᱩᱨᱤᱴᱤ ᱪᱮᱠᱤᱝ ᱠᱟᱛᱮ ᱮᱭᱟᱨᱯᱳᱨᱴ ᱵᱷᱤᱛᱤᱨ ᱛᱤᱧ ᱦᱮᱡ ᱮᱱᱟ, ᱡᱟᱦᱟᱸ ᱫᱚ ᱰᱤᱭᱩᱴᱤ ᱯᱷᱨᱤ ᱮᱨᱤᱭᱟ ᱠᱟᱱᱟ᱾ ᱱᱚᱰᱮ ᱧᱮᱞ ᱯᱮ, ᱱᱚᱝᱠᱟ ᱰᱤᱭᱩᱴᱤ ᱯᱷᱨᱤ ᱮᱨᱤᱭᱟ ᱢᱮᱱᱟᱜᱼᱟ᱾ ᱱᱩᱠᱩ ᱩᱱᱟᱹᱜ ᱠᱟᱞᱪᱟᱨ ᱩᱱᱟᱹᱜ ᱠᱚ ᱠᱩᱥᱤᱭᱟᱜᱼᱟ, ᱜᱚᱴᱟ ᱯᱟᱲᱟ ᱜᱮ ᱧᱮᱞ ᱯᱮ, ᱟᱨᱟᱜ ᱡᱟᱦᱟᱸ ᱛᱟᱠᱚ ᱱᱮᱥᱱᱟᱞ ᱯᱷᱞᱟᱜᱽ ᱢᱮᱱᱟᱜᱼᱟ, ᱟᱨᱟᱜ ᱟᱨ ᱯᱩᱸᱰ, ᱚᱱᱟ ᱠᱟᱞᱟᱨ ᱫᱚᱠᱚ ᱤᱭᱩᱡᱽ ᱠᱟᱜ ᱜᱮᱭᱟ ᱟᱨ ᱤᱭᱩᱡᱽ ᱠᱟᱜ ᱜᱮᱭᱟ ᱠᱚ ᱜᱚᱴᱟ ᱯᱟᱲᱟ ᱜᱮ᱾ ᱟᱯᱮ ᱯᱮ ᱧᱮᱞᱟ, ᱱᱳᱴᱤᱥ ᱟᱯᱮ, ᱱᱚᱣᱟ ᱠᱚᱨᱮ ᱧᱮᱞ ᱯᱮ, ᱱᱚᱣᱟ ᱯᱟᱛᱠᱟ ᱠᱚᱠᱚ ᱞᱟᱜᱟᱣ ᱠᱟᱜᱼᱟ ᱟᱨᱟᱜ ᱯᱩᱸᱰᱟᱜ᱾ ᱟᱨ ᱟᱹᱰᱤ ᱱᱟᱯᱟᱭ ᱮᱭᱟᱨᱯᱳᱨᱴ ᱢᱮᱱᱟᱜᱼᱟ᱾ ᱤᱧᱟᱹᱜ ᱜᱮᱴ ᱢᱮᱱᱟᱜᱼᱟ ᱱᱟᱢᱵᱟᱨ 3, 3 ᱱᱟᱢᱵᱟᱨ ᱜᱮᱴ ᱛᱤᱧ ᱥᱮᱱᱚᱜᱼᱟ ᱟᱨ 1 ᱜᱷᱚᱱᱴᱟ ᱤᱧᱟᱹᱜ ᱯᱷᱞᱟᱭᱤᱴ ᱵᱳᱨᱰ ᱵᱟᱠᱷᱨᱟ ᱴᱟᱭᱤᱢ ᱢᱮᱱᱟᱜᱼᱟ᱾ ᱛᱚ ᱰᱤᱭᱩᱴᱤ ᱯᱷᱨᱤ ᱮᱨᱤᱭᱟ ᱠᱷᱚᱱ ᱢᱟ ᱪᱮᱫ ᱦᱚᱸ ᱚᱱᱠᱟᱱᱟᱜ ᱵᱟᱹᱧ ᱦᱟᱛᱟᱣᱮᱫᱼᱟ ᱦᱟᱸᱜ᱾ ᱟᱨ ᱱᱚᱣᱟ ᱱᱚᱝᱠᱟ ᱢᱮᱱᱟᱜᱼᱟ, ᱧᱮᱞ ᱯᱮ, ᱱᱚᱣᱟ ᱠᱚᱨᱮ ᱜᱚᱴᱟ ᱟᱨᱟᱜ ᱟᱨ ᱯᱩᱸᱰ, ᱟᱨᱟᱜ ᱟᱨ ᱯᱩᱸᱰ ᱱᱚᱝᱠᱟ ᱠᱚ ᱥᱟᱡᱟᱣ ᱟᱠᱟᱫᱼᱟ᱾ ᱛᱚ ᱟᱹᱰᱤ ᱪᱚᱨᱚᱠ ᱫᱤᱥᱚᱢ ᱠᱟᱱᱟ, ᱠᱤᱱᱛᱩ ᱥᱟᱡᱟᱣ ᱠᱟᱜᱼᱟ ᱠᱚ ᱜᱚᱴᱟ ᱯᱟᱲᱟ, ᱡᱟᱦᱟᱸ ᱫᱚ ᱡᱟᱦᱟᱸ ᱠᱟᱱ ᱜᱮ᱾ ᱛᱚ ᱚᱱᱟᱜᱮ ᱫᱮᱞᱟ ᱵᱚᱱ ᱟᱨ ᱢᱤᱫᱴᱟᱝ ᱱᱟᱣᱟ ᱟᱭᱞᱮᱱᱰ ᱪᱮᱫ ᱞᱮᱠᱟᱱᱟᱜ ᱛᱟᱦᱮᱱ ᱠᱟᱱᱟ, ᱚᱸᱰᱮ ᱥᱮᱱ ᱠᱟᱛᱮ ᱪᱮᱫ ᱞᱮᱠᱟ ᱨᱮᱱᱟᱜ ᱤᱧ ᱢᱮᱱᱮᱡᱟ, ᱠᱟᱹᱴᱤᱡ ᱴᱮᱱᱥᱚᱱ ᱨᱮ ᱢᱤᱱᱟᱹᱧᱟ, ᱪᱮᱫ ᱦᱚᱸ ᱵᱟᱹᱧ ᱯᱞᱟᱱ ᱟᱠᱟᱫᱼᱟ᱾ ᱣᱤᱫᱟᱣᱩᱴ ᱯᱞᱟᱱ ᱛᱮ ᱚᱞᱢᱳᱥᱴ ᱴᱟᱭᱤᱢ ᱤᱧᱤᱧ ᱴᱨᱟᱵᱷᱮᱞ ᱜᱮᱭᱟ᱾ ᱟᱨ ᱱᱚᱰᱮ ᱦᱚᱸ ᱧᱮᱞ ᱯᱮ, ᱟᱹᱰᱤ ᱱᱟᱯᱟᱭ ᱠᱚ ᱥᱟᱡᱟᱣ ᱟᱠᱟᱫᱼᱟ, ᱚᱱᱟ ᱢᱟᱫ ᱨᱮᱭᱟᱜ ᱪᱮᱫ ᱠᱚᱫᱚ ᱡᱷᱩᱲᱤ ᱠᱚᱠᱚ ᱵᱮᱱᱟᱣ ᱠᱟᱛᱮ ᱞᱟᱭᱤᱴ ᱠᱚ ᱟᱠᱟ ᱟᱠᱟᱫᱼᱟ᱾ ᱠᱨᱤᱭᱮᱴᱤᱵᱷ ᱞᱮᱵᱮᱞ ᱱᱮᱠᱥᱴ ᱞᱮᱵᱮᱞ ᱢᱮᱱᱟᱜᱼᱟ᱾ ᱪᱮᱛᱟᱱ ᱨᱮ ᱧᱮᱞ ᱯᱮ, ᱪᱮᱛᱟᱱ ᱨᱮᱦᱚᱸ ᱟᱨᱟᱜ ᱟᱨ ᱯᱩᱸᱰ᱾ ᱛᱚ ᱯᱷᱞᱟᱭᱤᱴ ᱜᱮ ᱪᱮᱫ ᱞᱮᱠᱟ ᱛᱟᱦᱮᱱ ᱠᱟᱱᱟ, ᱫᱮᱞᱟ ᱵᱚᱱ᱾ ᱱᱩᱠᱩᱣᱟᱜ ᱴᱨᱟᱰᱤᱥᱚᱱᱟᱞ ᱠᱚᱥᱴᱤᱭᱩᱢ ᱢᱮᱱᱟᱜᱼᱟ, ᱱᱩᱠᱩ ᱡᱟᱦᱟᱸ ᱤᱭᱟᱹ ᱢᱮᱱᱟᱜ ᱠᱚᱣᱟ, ᱡᱟᱦᱟᱸ ᱮᱭᱟᱨ ᱦᱳᱥᱴᱮᱥ ᱢᱮᱱᱟᱜ ᱠᱚᱣᱟ, ᱱᱚᱝᱠᱟ ᱯᱷᱞᱟᱭᱤᱴ ᱢᱮᱱᱟᱜᱼᱟ᱾ ᱛᱚ ᱱᱤᱛᱚᱜ ᱦᱮᱡ ᱠᱟᱛᱮ ᱯᱷᱞᱟᱭᱤᱴ ᱵᱷᱤᱛᱤᱨ ᱨᱤᱧ ᱫᱩᱲᱩᱵ ᱟᱠᱟᱱᱟ᱾ ᱟᱨ ᱱᱚᱣᱟ ᱫᱚ ᱯᱩᱭᱞᱩ ᱤᱱᱴᱟᱨᱱᱮᱥᱱᱟᱞ ᱰᱚᱢᱮᱥᱴᱤᱠ ᱯᱷᱞᱟᱭᱤᱴ ᱠᱟᱱᱟ ᱛᱤᱧ᱾ ᱞᱟᱭᱤᱠ ᱟᱵᱚ ᱡᱚᱛᱚ ᱦᱚᱲ ᱯᱮ ᱵᱟᱲᱟᱭ ᱜᱮᱭᱟ, ᱡᱟᱦᱟᱸ ᱞᱮᱠᱟ ᱟᱯᱷᱨᱤᱠᱟ ᱨᱮᱫᱚ ᱵᱟᱥ ᱛᱮᱜᱮ ᱰᱚᱢᱮᱥᱴᱤᱠ ᱴᱨᱟᱵᱷᱮᱞᱤᱝ ᱠᱚᱨᱟᱣ ᱛᱟᱦᱮᱸᱫ, ᱢᱮᱱᱠᱷᱟᱱ ᱱᱚᱰᱮ ᱢᱟ ᱵᱟᱥ ᱢᱟ ᱢᱤᱫᱴᱟᱝ ᱟᱭᱞᱮᱱᱰ ᱠᱷᱚᱱ ᱟᱨ ᱢᱤᱫᱴᱟᱝ ᱫᱟᱜ ᱛᱟᱞᱟ ᱛᱮᱫᱚ ᱪᱮᱫ ᱞᱮᱠᱟᱨᱮᱢ ᱥᱮᱱᱚᱜᱼᱟ? ᱥᱮᱱᱚᱜ ᱠᱟᱱᱟᱢ ᱡᱟᱦᱟᱡᱽ ᱛᱮᱢ ᱥᱮᱱᱚᱜᱼᱟ ᱥᱩᱨ ᱥᱩᱯᱩᱨ ᱫᱚ, ᱟᱨ ᱵᱟᱝᱠᱷᱟᱱ ᱩᱰᱟᱹᱜ ᱜᱟᱹᱰᱤ ᱛᱮᱜᱮ᱾ ᱛᱚ ᱱᱚᱰᱮ ᱠᱷᱚᱱ ᱡᱚᱢᱟᱜ ᱧᱩᱣᱟᱜ ᱦᱚᱸ ᱚᱱᱟ ᱟᱭᱞᱮᱱᱰ ᱠᱚᱫᱚ ᱩᱰᱟᱹᱜ ᱜᱟᱹᱰᱤ ᱛᱮᱜᱮ ᱠᱚ ᱤᱫᱤᱭᱟ, ᱢᱟᱱᱮ ᱦᱚᱨ ᱵᱟᱹᱱᱩᱜ ᱟᱹᱱᱤᱡ᱾ ᱛᱚ ᱚᱱᱟ ᱠᱷᱟᱹᱛᱤᱨ ᱰᱚᱢᱮᱥᱴᱤᱠ, ᱱᱚᱣᱟ ᱫᱚ ᱯᱩᱭᱞᱩ ᱫᱷᱟᱣ ᱟᱵᱚ ᱵᱟᱦᱨᱮ ᱫᱤᱥᱚᱢ ᱨᱮ ᱢᱟᱱᱮ ᱯᱷᱞᱟᱭᱤᱴ ᱛᱮᱵᱚᱱ ᱴᱨᱟᱵᱷᱮᱞᱮᱫᱼᱟ, ᱵᱟᱝᱠᱷᱟᱱ domestic flight out of India ᱨᱮᱫᱚ ᱵᱟᱹᱧ ᱴᱨᱟᱵᱷᱮᱞ ᱟᱠᱟᱫᱼᱟ᱾ ᱛᱚ ᱫᱮᱞᱟ ᱵᱚᱱ ᱵᱮᱥ ᱵᱮᱥ ᱛᱮᱵᱚᱱ ᱥᱮᱴᱮᱨᱚᱜ ᱢᱟ, ᱵᱮᱥ ᱵᱮᱥ ᱛᱮ ᱡᱟᱦᱟᱱᱟᱜ ᱚᱥᱩᱵᱤᱫᱷᱟ ᱠᱚ ᱟᱞᱚ ᱦᱩᱭᱩᱜ ᱢᱟ᱾ ᱟᱨ ᱱᱚᱝᱠᱟ ᱯᱷᱞᱟᱭᱤᱴ ᱢᱟ ᱢᱮᱱᱟᱜᱼᱟ, ᱟᱹᱰᱤ ᱪᱚᱨᱚᱠ ᱠᱩᱲᱤ ᱥᱟᱢᱟᱝ ᱨᱮ ᱢᱮᱱᱟᱭᱟ᱾ ᱟᱨ ᱚᱱᱠᱟᱜᱮ ᱛᱚ ᱫᱮᱞᱟ ᱵᱚᱱ᱾ ᱟᱨ ᱱᱚᱛᱮ ᱦᱚᱸ ᱛᱟᱭᱚᱢ ᱥᱮᱫ ᱨᱮ ᱯᱷᱞᱟᱭᱤᱴ ᱢᱮᱱᱟᱜᱼᱟ᱾ ᱦᱟᱯᱤ ᱡᱟᱨᱱᱤ ᱣᱤᱥᱤᱝ ᱯᱮ᱾ Dengan tujuan Makassar. Perkenalkan, nama saya Maya, awak kabin senior pada penerbangan ini. ᱛᱚ ᱯᱷᱟᱭᱱᱟᱞᱤ ᱢᱤᱫᱴᱟᱝ ᱯᱷᱞᱟᱭᱤᱴ ᱠᱷᱚᱱ ᱞᱮᱱᱰ ᱦᱩᱭᱮᱱᱟ᱾ 1 ᱟᱣᱟᱨ 20 ᱢᱤᱱᱤᱴ ᱨᱮᱭᱟᱜ ᱯᱷᱞᱟᱭᱤᱴ ᱛᱟᱦᱮᱸ ᱞᱮᱱᱟ᱾ ᱱᱚᱝᱠᱟ ᱮᱭᱟᱨᱯᱳᱨᱴ ᱢᱮᱱᱟᱜᱼᱟ, ᱧᱮᱞ ᱯᱮ᱾ ᱱᱚᱰᱮ ᱠᱷᱚᱱ ᱥᱮᱛᱟᱜ ᱟᱨ ᱢᱤᱫᱴᱟᱝ ᱯᱷᱞᱟᱭᱤᱴ ᱢᱮᱱᱟᱜᱼᱟ᱾ ᱱᱚᱣᱟ ᱟᱭᱞᱮᱱᱰ ᱠᱷᱚᱱ ᱟᱨ ᱢᱤᱫᱴᱟᱝ ᱟᱭᱞᱮᱱᱰ ᱦᱟᱸᱜ ᱵᱚᱱ ᱥᱮᱱᱚᱜᱼᱟ᱾ ᱛᱚ ᱱᱚᱣᱟ ᱵᱚᱥ ᱢᱟ ᱯᱷᱩᱞ ᱮᱱᱟ, ᱥᱮᱱ ᱮᱱᱟ ᱠᱚ, ᱟᱨ ᱢᱤᱫᱴᱟᱝ ᱵᱚᱥ ᱛᱟᱺᱜᱤ ᱦᱩᱭ ᱟᱠᱟᱱᱟ᱾ ᱱᱚᱣᱟ ᱫᱚ ᱱᱚᱰᱮᱱᱟᱜ ᱮᱭᱟᱨᱯᱳᱨᱴ ᱠᱟᱱᱟ, ᱧᱮᱞ ᱯᱮ᱾ ᱛᱟᱺᱜᱤ ᱟᱠᱟᱫᱼᱟ ᱟᱨ ᱤᱧᱟᱹᱜ ᱞᱚᱜᱮᱡᱽ ᱦᱮᱡ ᱮᱱ ᱠᱷᱟᱱ ᱤᱧ ᱫᱚ ᱦᱮᱡ ᱮᱱᱟᱹᱧ᱾ ᱡᱟᱦᱳ, ᱟᱹᱰᱤ ᱞᱚᱜᱚᱱ ᱛᱤᱧ ᱦᱮᱡ ᱮᱱᱟ᱾ ᱟᱨ ᱱᱤᱛᱚᱜ ᱱᱟᱦᱟᱜ ᱮᱭᱟᱨᱯᱳᱨᱴ ᱵᱟᱦᱨᱮ ᱛᱮᱧ ᱥᱮᱱᱚᱜᱼᱟ ᱪᱮ ᱮᱭᱟᱨᱯᱳᱨᱴ ᱨᱮᱜᱮ ᱱᱟᱦᱟᱜ ᱣᱮᱴ ᱦᱩᱭᱱᱟ᱾ ᱥᱮᱛᱟᱜ ᱮᱱᱟᱝ ᱱᱟᱦᱟᱜ ᱯᱷᱞᱟᱭᱤᱴ ᱢᱮᱱᱟᱜ ᱛᱤᱧᱟᱹ ᱥᱮᱛᱟᱜ 7 ᱵᱟᱡᱮ ᱭᱟ 9 ᱵᱟᱡᱮ ᱚᱱᱠᱟ ᱪᱮᱫ ᱞᱮᱠᱟ ᱯᱷᱞᱟᱭᱤᱴ ᱢᱮᱱᱟᱜᱼᱟ᱾ ᱤᱧᱟᱹᱜ ᱵᱳᱨᱰᱤᱝ ᱯᱟᱥ ᱤᱧ ᱧᱮᱞᱟ, ᱠᱤ ᱴᱟᱭᱤᱢ ᱪᱮᱧᱡᱽ ᱟᱠᱟᱱᱟ ᱱᱟᱦᱟᱜ, ᱦᱟᱱᱛᱮ ᱱᱟᱛᱮ ᱧᱚᱜ ᱟᱠᱟᱱᱟ᱾ ᱛᱚ ᱚᱱᱟᱜᱮ ᱱᱚᱰᱮ ᱱᱚᱣᱟ ᱫᱚ ᱟᱨ ᱢᱤᱫᱴᱟᱝ ᱢᱟᱱᱮ ᱟᱭᱞᱮᱱᱰ ᱠᱟᱱᱟ᱾ ᱵᱷᱟᱹᱵᱤ ᱠᱟᱜ ᱯᱮ ᱢᱤᱫᱴᱟᱝ ᱡᱟᱦᱟᱸ ᱞᱮᱠᱟ ᱤᱱᱰᱤᱭᱟ ᱵᱷᱤᱛᱤᱨ ᱨᱮ ᱟᱯᱮ ᱫᱤᱞᱞᱤ ᱠᱷᱚᱱ ᱢᱩᱢᱵᱟᱭ ᱯᱮ ᱥᱮᱱᱚᱜᱼᱟ, ᱭᱟ ᱫᱤᱞᱞᱤ ᱴᱩ ᱠᱳᱞᱠᱟᱛᱟ, ᱠᱳᱞᱠᱟᱛᱟ ᱴᱩ ᱳᱰᱤᱥᱟ, ᱭᱟ ᱡᱟᱦᱟᱸ ᱴᱷᱮᱱ ᱜᱮ, ᱠᱳᱞᱠᱟᱛᱟ ᱴᱩ ᱟᱱᱫᱷᱨᱚ ᱯᱨᱚᱫᱮᱥ, ᱚᱱᱠᱟ ᱦᱤᱡᱩᱜ ᱠᱟᱹᱱᱟᱹᱧ᱾ ᱵᱟᱴ ᱛᱟᱞᱟᱨᱮ ᱥᱚᱢᱩᱱᱫᱨ ᱢᱮᱱᱟᱜᱼᱟ, ᱛᱚ ᱚᱱᱟ ᱠᱷᱟᱹᱛᱤᱨ ᱯᱷᱞᱟᱭᱤᱴ ᱛᱮᱜᱮ ᱦᱮᱡ ᱦᱩᱭᱟᱫ ᱞᱤᱧᱟ᱾ ᱛᱚ ᱫᱮᱞᱟ ᱵᱚᱱ ᱵᱟᱦᱨᱮ ᱛᱮᱵᱚᱱ ᱥᱮᱱ ᱞᱮᱱ ᱜᱮ, ᱪᱮᱫ ᱞᱮᱠᱟ ᱢᱮᱱᱟᱜᱼᱟ ᱱᱚᱰᱮᱱᱟᱜ ᱮᱨᱤᱭᱟ᱾ ᱱᱚᱣᱟ ᱡᱟᱭᱜᱟ ᱨᱮ ᱵᱤᱥᱚᱭ ᱛᱮ ᱪᱮᱫ ᱦᱚᱸ ᱵᱟᱹᱧ ᱵᱟᱲᱟᱭᱟ᱾ ᱛᱚ ᱫᱮᱞᱟ ᱵᱚᱱ, ᱤᱧᱟᱹᱜ ᱯᱷᱞᱟᱭᱤᱴ ᱢᱮᱱᱟᱜᱼᱟ ᱜᱟᱯᱟ ᱥᱮᱛᱟᱜ 9:50 ᱨᱮ᱾ ᱛᱚ ᱩᱱᱟᱹᱜ ᱫᱷᱟᱹᱵᱤᱡ ᱜᱚᱴᱟ ᱧᱤᱫᱟᱹ ᱱᱚᱰᱮ ᱮᱭᱟᱨᱯᱳᱨᱴ ᱨᱮ ᱪᱟᱜ ᱤᱧ ᱛᱟᱦᱮᱱᱟ, ᱩᱭᱦᱟᱹᱨᱮᱫ ᱤᱧ, ᱛᱚ ᱚᱱᱟ ᱠᱷᱟᱹᱛᱤᱨ ᱦᱳᱴᱮᱞ ᱤᱧ ᱥᱮᱱᱚᱜ ᱠᱟᱱᱟ᱾ What is this airport name, brother? Airport name? Airport name? ᱥᱩᱞᱛᱟᱱ᱾ ᱛᱚ ᱱᱚᱰᱮ ᱠᱷᱚᱱ ᱦᱳᱴᱮᱞ ᱵᱚᱱ ᱥᱮᱱᱚᱜᱼᱟ, ᱦᱳᱴᱮᱞ ᱨᱮᱵᱚᱱ ᱛᱟᱦᱮᱱᱟ ᱜᱚᱴᱟ ᱧᱤᱫᱟᱹ, ᱥᱮᱛᱟᱜ ᱥᱮᱛᱟᱜ ᱦᱮᱡ ᱠᱟᱛᱮ ᱟᱨ ᱫᱩᱥᱨᱟᱹ ᱯᱷᱞᱟᱭᱤᱴ ᱱᱟᱦᱟᱜ ᱵᱚᱱ ᱥᱟᱵᱟ᱾ ᱱᱩᱭ ᱵᱚᱭᱦᱟ ᱱᱟᱦᱟᱜ ᱤᱫᱤᱭᱤᱧ ᱠᱟᱱᱟ᱾ ᱛᱚ ᱫᱮᱞᱟ ᱵᱚᱱ ᱦᱳᱴᱮᱞ ᱛᱮ᱾ ᱭᱮᱥ᱾ ᱱᱚᱣᱟ ᱨᱮᱫᱚ ᱮᱠᱪᱩᱭᱮᱞᱤ ᱧᱮᱞ ᱯᱮ, ᱵᱮᱸᱜᱟᱲ ᱵᱷᱟᱡᱟ ᱠᱟᱛᱮ ᱠᱚ ᱫᱚᱦᱚ ᱟᱠᱟᱫᱼᱟ᱾ ᱱᱚᱰᱮ ᱡᱚᱢ ᱵᱟᱠᱷᱨᱟᱧ ᱦᱮᱡ ᱟᱠᱟᱱᱟ᱾ ᱱᱚᱣᱟ ᱨᱮᱫᱚ ᱪᱮᱫ ᱪᱤᱞᱤ ᱦᱟᱹᱠᱩ ᱪᱚᱠᱚ ᱫᱚᱦᱚ ᱟᱠᱟᱫ ᱠᱚᱣᱟ᱾ ᱱᱚᱣᱟ ᱨᱮᱫᱚ ᱤᱪᱟᱹᱜ ᱦᱟᱹᱠᱩ ᱥᱟᱶ ᱵᱤᱧ ᱠᱚ ᱵᱷᱟᱡᱟ ᱟᱠᱟᱫ ᱠᱚᱣᱟ ᱪᱮ ᱪᱮᱫ ᱞᱮᱠᱟ᱾ ᱟᱨ ᱱᱚᱰᱮ ᱦᱚᱸ ᱥᱤᱢ ᱵᱤᱞᱤ ᱢᱮᱱᱟᱜᱼᱟ, ᱱᱚᱰᱮ ᱫᱚ ᱟᱪᱟᱨ ᱢᱮᱱᱟᱜᱼᱟ᱾ ᱟᱨ ᱛᱚ ᱯᱷᱟᱭᱱᱟᱞᱤ ᱥᱮᱛᱟᱜ ᱟᱠᱟᱱᱟ ᱟᱨ ᱤᱧ ᱮᱭᱟᱨᱯᱳᱨᱴ ᱴᱷᱮᱱᱤᱧ ᱦᱮᱡ ᱟᱠᱟᱱᱟ ᱱᱚᱰᱮ᱾ ᱟᱨ ᱱᱚᱣᱟ ᱡᱟᱭᱜᱟ ᱨᱮᱭᱟᱜ ᱧᱩᱛᱩᱢ ᱫᱚ ᱦᱩᱭᱩᱜ ᱠᱟᱱᱟ ᱢᱟᱠᱟᱥᱟᱨᱟ᱾ ᱢᱟᱠᱟᱥᱟᱨᱟ ᱪᱮ ᱢᱟᱠᱟᱥᱟᱨᱟ, ᱱᱚᱰᱮ ᱮᱭᱟᱨᱯᱳᱨᱴ ᱡᱟᱦᱟᱸ ᱢᱮᱱᱟᱜᱼᱟ, ᱪᱮᱫ ᱥᱩᱞᱛᱟᱱ ᱪᱮᱫ ᱮᱭᱟᱨᱯᱳᱨᱴ ᱪᱚ ᱢᱮᱱᱟᱜᱼᱟ᱾ ᱟᱨ ᱱᱚᱰᱮ ᱱᱚᱛᱮ ᱧᱮᱞ ᱯᱮ, ᱥᱮᱨᱢᱟ ᱠᱚ ᱞᱤᱞ ᱮᱱᱟ᱾ ᱟᱨ ᱮᱠᱪᱩᱭᱮᱞᱤ ᱟᱯᱮ ᱯᱮ ᱢᱮᱱᱟ, "ᱞᱚᱵᱚᱫᱟ, ᱠᱷᱟᱹᱞᱤ ᱯᱷᱞᱟᱭᱤᱴ ᱛᱮᱜᱮᱢ ᱴᱨᱟᱵᱷᱮᱞᱮᱜᱼᱟ ᱪᱮᱫᱟᱜ?" ᱡᱟᱦᱟᱸ ᱞᱮᱠᱟ ᱞᱟᱹᱭ ᱠᱟᱜ, ᱟᱭᱞᱮᱱᱰ ᱠᱚᱨᱮ ᱟᱨ ᱦᱟᱸᱰᱮ ᱱᱟᱰᱮ ᱥᱮᱱ ᱦᱩᱭᱩᱜ ᱜᱮᱭᱟ᱾ ᱡᱚᱠᱷᱚᱱ ᱵᱷᱳᱨ ᱴᱚᱨᱚᱡᱟ ᱵᱟᱹᱧ ᱥᱮᱴᱮᱨ ᱟᱠᱟᱱᱟ, ᱛᱚᱠᱷᱚᱱ ᱵᱷᱳᱨ ᱤᱧ ᱫᱚ ᱢᱟᱱᱮ ᱠᱚᱱᱴᱮᱱᱴ ᱡᱟᱦᱟᱸ ᱴᱨᱟᱭᱵᱮᱞ ᱮᱨᱤᱭᱟ ᱟᱹᱣᱨᱤᱧ ᱥᱮᱴᱮᱨᱚᱜᱼᱟ, ᱥᱤᱴᱤ ᱠᱷᱚᱱ ᱜᱮ ᱟᱹᱣᱨᱤᱧ ᱚᱰᱚᱠᱚᱜᱼᱟ᱾ ᱟᱨ ᱱᱚᱰᱮ ᱧᱮᱞ ᱯᱮ ᱢᱟᱠᱟᱥᱟᱨᱟ, ᱱᱚᱣᱟ ᱫᱚ ᱠᱟᱹᱴᱤᱡ ᱠᱟᱹᱴᱤᱡ ᱠᱚᱯᱷᱤ ᱥᱚᱯ ᱠᱟᱱᱟ᱾ ᱱᱚᱰᱮ ᱵᱮᱜᱽ ᱠᱚᱧ ᱫᱚᱦᱚ ᱟᱠᱟᱫ ᱛᱤᱧ, ᱱᱚᱣᱟ ᱠᱚ ᱱᱟᱦᱟᱜ ᱜᱚᱜ ᱦᱩᱭᱩᱜᱼᱟ᱾ ᱮᱠᱪᱩᱭᱮᱞᱤ ᱵᱮᱜᱽ ᱜᱚᱜ ᱜᱚᱜ ᱛᱮ ᱞᱟᱸᱜᱟ ᱪᱟᱵᱟ ᱟᱠᱟᱱᱟᱹᱧ᱾ ᱟᱨ ᱱᱚᱰᱮ ᱠᱟᱹᱴᱤᱡ ᱪᱩᱞᱩᱝ ᱠᱚᱯᱷᱤᱧ ᱧᱩ ᱠᱮᱜᱼᱟ, ᱱᱚᱰᱮ ᱠᱚᱯᱷᱤ ᱢᱮᱱᱟᱜᱼᱟ᱾ ᱟᱨ ᱱᱚᱰᱮ ᱢᱮᱰᱟᱢ ᱛᱟᱹᱠᱤᱱ ᱢᱮᱱᱟᱜ ᱠᱤᱱᱟ᱾ ᱟᱨ ᱛᱚ ᱱᱤᱛᱚᱝ ᱫᱮᱞᱟ ᱵᱚᱱ ᱴᱚᱨᱚᱡᱟ ᱵᱚᱱ ᱥᱮᱴᱮᱨᱚᱜᱼᱟ᱾ ᱧᱤᱫᱟᱹ ᱢᱟ ᱵᱟᱹᱧ ᱡᱟᱹᱯᱤᱫ ᱟᱠᱟᱫ ᱜᱮᱭᱟ᱾ ᱛᱚ ᱟᱯᱮ ᱯᱮ ᱢᱮᱱᱟ ᱪᱟ ᱩᱱᱟᱹᱜ ᱮᱢ ᱦᱟᱨᱠᱮᱛᱚᱜ ᱠᱟᱱᱟ, ᱵᱟᱴ ᱤᱧᱟᱹᱜ ᱯᱨᱚᱯᱷᱮᱥᱚᱱ ᱜᱮ ᱱᱚᱣᱟ ᱠᱟᱱᱟ, ᱱᱚᱣᱟ ᱨᱮᱜᱮ ᱤᱧᱟᱹᱜ ᱠᱩᱥᱤ ᱢᱮᱱᱟᱜᱼᱟ᱾ ᱴᱨᱟᱵᱷᱮᱞᱤᱝ, ᱧᱤᱫᱟᱹ ᱵᱮᱸᱜᱮᱫ, ᱮᱰᱤᱴᱤᱝ, ᱵᱷᱤᱰᱤᱭᱳ ᱟᱯᱞᱳᱰ, ᱟᱨ ᱴᱨᱟᱭᱵᱮᱞ ᱦᱚᱲ ᱧᱮᱞ, ᱠᱟᱞᱪᱟᱨ ᱮᱠᱥᱪᱮᱧᱡᱽ᱾ ᱛᱚ ᱤᱧ ᱱᱚᱣᱟ ᱡᱤᱱᱤᱥ ᱤᱧ ᱠᱩᱥᱤᱭᱟᱜᱼᱟ ᱢᱮᱱᱛᱮ ᱤᱧ ᱵᱟᱨ ᱯᱮ ᱫᱤᱱ ᱵᱟᱹᱧ ᱡᱟᱹᱯᱤᱫ ᱨᱮᱦᱚᱸ ᱮᱱᱟᱨᱡᱮᱴᱤᱠ ᱤᱧ ᱛᱟᱦᱮᱱ ᱜᱮᱭᱟ᱾ ᱟᱨ ᱟᱹᱰᱤ ᱮᱠᱥᱟᱭᱴᱮᱰ ᱢᱤᱱᱟᱹᱧᱟ ᱡᱟᱦᱟᱸ ᱢᱟᱱᱮ ᱤᱱᱰᱳᱱᱮᱥᱤᱭᱟ ᱨᱮ ᱴᱨᱟᱭᱤᱵᱽ ᱱᱤᱛᱚᱝ ᱫᱷᱟᱹᱵᱤᱡ ᱟᱹᱣᱨᱤᱧ ᱧᱟᱯᱟᱢᱟ ᱱᱟᱦᱟᱜ᱾ ᱟᱨ ᱟᱹᱰᱤ ᱤᱱᱴᱟᱨᱮᱥᱴᱤᱝ, ᱛᱮᱦᱮᱧ ᱜᱮ ᱤᱧ ᱜᱚᱴᱟ ᱧᱤᱫᱟᱹᱧ ᱨᱤᱥᱟᱨᱪ ᱮᱫ ᱛᱟᱦᱮᱸᱫ ᱠᱤ ᱚᱠᱟ ᱚᱠᱟ ᱡᱟᱭᱜᱟ ᱨᱮ ᱴᱨᱟᱭᱵᱮᱞ ᱦᱚᱲ ᱢᱮᱱᱟᱜ ᱠᱚᱣᱟ᱾ ᱛᱚ ᱮᱠᱥᱯᱮᱱᱥᱤᱵᱷ ᱢᱟ ᱴᱨᱤᱯ ᱢᱟ ᱦᱩᱭᱩᱜ ᱠᱟᱱ ᱜᱮᱭᱟ᱾ ᱱᱚᱰᱮ ᱢᱤᱫᱴᱟᱝ ᱟᱭᱞᱮᱱᱰ ᱤᱧ ᱥᱮᱱᱚᱜ ᱠᱟᱱᱟ, ᱚᱸᱰᱮ ᱠᱷᱚᱱ ᱡᱚᱠᱷᱚᱱ ᱚᱥᱴᱨᱮᱞᱤᱭᱟ ᱥᱩᱨ ᱨᱮ ᱢᱤᱫᱴᱟᱝ ᱯᱚᱯᱩᱭᱱᱤ ᱟᱭᱞᱮᱱᱰ ᱢᱮᱱᱟᱜᱼᱟ, ᱯᱚᱯᱩᱭᱱᱤᱭᱩ ᱪᱮ ᱯᱚᱯᱩᱭᱱᱤ ᱟᱭᱞᱮᱱᱰ ᱢᱮᱱᱟᱜᱼᱟ, ᱚᱱᱟ ᱫᱚ ᱚᱥᱴᱨᱮᱞᱤᱭᱟ ᱥᱩᱨ ᱨᱮ ᱢᱮᱱᱟᱜᱼᱟ᱾ ᱚᱱᱟ ᱯᱨᱟᱭᱤᱥ ᱠᱟᱹᱴᱤᱡ ᱦᱟᱭ ᱜᱮᱭᱟ, ᱯᱷᱞᱟᱭᱤᱴ ᱢᱟᱱᱮ ᱥᱮᱱᱚᱜ ᱦᱤᱡᱩᱜ ᱜᱮ 1 ᱞᱟᱠᱷ ᱜᱟᱱ ᱯᱟᱲᱟᱣᱟ᱾ ᱢᱮᱱᱠᱷᱟᱱ ᱚᱸᱰᱮ ᱡᱟᱦᱟᱸ ᱴᱨᱟᱭᱵᱮᱞ ᱦᱚᱲ ᱢᱮᱱᱟᱜ ᱠᱚᱣᱟ, ᱵᱟᱯ ᱨᱮ ᱵᱟᱯ, ᱛᱮᱦᱮᱧ ᱤᱧ ᱧᱮᱞ ᱠᱮᱫ ᱟᱯᱷᱨᱤᱠᱟ ᱠᱷᱚᱱ ᱦᱚᱸ ᱟᱨᱦᱚᱸ ᱰᱤᱯ ᱮᱨᱤᱭᱟ ᱠᱟᱱᱟ᱾ ᱛᱚ ᱠᱷᱟᱹᱞᱤ ᱪᱟᱸᱫᱚ ᱵᱚᱸᱜᱟ ᱴᱷᱮᱱ ᱱᱮᱦᱚᱨ ᱯᱮ, ᱤᱧ ᱡᱟᱦᱟᱸ ᱞᱮᱠᱟ ᱢᱮᱬᱦᱮᱫ ᱛᱤ ᱡᱟᱸᱜᱟ ᱠᱟᱛᱮᱧ ᱥᱮᱱᱚᱜ ᱠᱟᱱᱟ, ᱚᱱᱠᱟ ᱜᱤᱧ ᱨᱩᱣᱟᱹᱲ ᱢᱟ ᱟᱨ ᱚᱱᱟ ᱡᱟᱭᱜᱟ ᱦᱚᱸ ᱱᱟᱜ ᱤᱧ ᱥᱮᱱᱚᱜ ᱢᱟ᱾ ᱤᱧᱟᱹᱜ ᱟᱹᱰᱤ ᱢᱟᱨᱟᱝ ᱢᱤᱫᱴᱟᱝ ᱠᱩᱠᱢᱩ ᱯᱩᱨᱟᱹᱜᱼᱟ ᱱᱤᱭᱟᱹ ᱥᱮᱨᱢᱟ ᱨᱮᱭᱟᱜ, 2023 ᱨᱮᱭᱟᱜ, ᱠᱤ ᱩᱱᱠᱩ ᱴᱨᱟᱭᱤᱵᱽ ᱦᱚᱸ ᱟᱯᱮ ᱡᱚᱛᱚ ᱦᱚᱲ ᱯᱮ ᱠᱚᱢᱮᱱᱴ ᱮᱫᱟ, ᱚᱸᱰᱮ ᱥᱮᱱᱚᱜ ᱢᱮ ᱞᱚᱵᱚ ᱫᱟ, ᱚᱸᱰᱮ ᱥᱮᱱᱚᱜ ᱢᱮ᱾ ᱛᱚ ᱩᱱᱠᱩ ᱥᱟᱶ ᱫᱷᱚᱨᱚ ᱢᱤᱫ ᱫᱷᱟᱣ ᱧᱟᱯᱟᱢ ᱮᱱᱟ ᱥᱮ, ᱟᱹᱰᱤ ᱢᱟᱨᱟᱝ ᱢᱤᱫᱴᱟᱝ ᱰᱨᱤᱢ ᱯᱷᱩᱞᱯᱷᱤᱞᱚᱜᱼᱟ ᱛᱤᱧ, ᱠᱤ ᱟᱵᱚ ᱥᱟᱱᱛᱟᱲ ᱠᱷᱚᱱ ᱚᱸᱰᱮ ᱚᱠᱚᱭ ᱥᱮᱱ ᱞᱮᱱᱟ᱾ ᱛᱚ ᱚᱱᱟᱜᱮ ᱮᱭᱟᱨᱯᱳᱨᱴ ᱢᱟ ᱱᱚᱛᱮ ᱨᱮ ᱢᱮᱱᱟᱜᱼᱟ, ᱯᱷᱞᱟᱭᱤᱴ ᱵᱳᱨᱰᱤᱝ ᱴᱟᱭᱤᱢ ᱫᱚ ᱟᱹᱣᱨᱤ ᱦᱩᱭᱩᱜᱼᱟ, ᱮᱱᱛᱮ ᱨᱮᱦᱚᱸ ᱢᱟᱲᱟᱝ ᱨᱮ ᱵᱳᱨᱰ ᱠᱟᱛᱮ ᱥᱮᱱ ᱠᱟᱛᱮ ᱵᱟᱝᱠᱷᱟᱱ ᱡᱟᱹᱯᱤᱫ ᱧᱚᱜᱟ ᱮᱭᱟᱨᱯᱳᱨᱴ ᱵᱷᱤᱛᱤᱨ ᱨᱮ᱾ ᱛᱚ ᱫᱮᱞᱟ ᱢᱟ᱾ ᱮᱭᱟᱨᱯᱳᱨᱴ ᱨᱮᱢᱟᱧ ᱥᱮᱴᱮᱨᱮᱱᱟ ᱟᱨ ᱵᱷᱤᱲ ᱯᱮ ᱧᱮᱞ ᱫᱟᱲᱮᱭᱟᱜ ᱠᱟᱱᱟ᱾ ᱱᱚᱰᱮ ᱫᱚ ᱢᱟᱱᱮ ᱱᱚᱣᱟ ᱫᱚ ᱤᱱᱴᱟᱨᱱᱮᱥᱱᱟᱞ ᱟᱨ ᱰᱚᱢᱮᱥᱴᱤᱠ ᱢᱤᱫᱴᱟᱝ ᱡᱟᱭᱜᱟ ᱨᱮ ᱯᱟᱞᱮᱫ ᱢᱮᱱᱟᱜᱼᱟ, ᱚᱱᱟ ᱠᱷᱟᱹᱛᱤᱨ ᱱᱩᱱᱟᱹᱜ ᱵᱷᱤᱲ ᱢᱮᱱᱟᱜᱼᱟ᱾ ᱛᱚ ᱱᱚᱝᱠᱟ ᱢᱮᱱᱟᱜᱼᱟ ᱱᱚᱰᱮ ᱮᱭᱟᱨᱯᱳᱨᱴ᱾ ᱛᱚ ᱫᱮᱞᱟᱝ ᱵᱚᱱ, ᱟᱨ ᱡᱟᱦᱟᱸ ᱞᱮᱠᱟ ᱤᱧᱤᱧ ᱞᱟᱹᱭᱟᱫ ᱯᱮ ᱛᱟᱦᱮᱸᱫ, ᱱᱚᱰᱮ ᱫᱚ ᱢᱤᱫᱴᱟᱝ ᱢᱩᱥᱞᱤᱢ ᱞᱟᱨᱡᱮᱥᱴ ᱠᱟᱱᱴᱨᱤ ᱠᱟᱱᱟ, ᱡᱚᱛᱚ ᱠᱷᱚᱱ ᱡᱟᱹᱥᱛᱤ ᱢᱩᱥᱞᱤᱢ ᱦᱚᱲ ᱱᱚᱰᱮ ᱠᱚ ᱛᱟᱦᱮᱱᱟ, ᱚᱱᱟ ᱠᱷᱟᱹᱛᱤᱨ ᱧᱮᱞ ᱯᱮ ᱱᱚᱰᱮ ᱫᱚ ᱜᱚᱴᱟ ᱯᱟᱲᱟ ᱢᱩᱥᱞᱤᱢ ᱦᱚᱲ ᱜᱮᱯᱮ ᱧᱮᱞ ᱧᱟᱢ ᱠᱚᱣᱟ᱾ ᱤᱧᱟᱹᱜ ᱯᱷᱞᱟᱭᱤᱴ ᱴᱟᱭᱤᱢ ᱦᱩᱭᱮᱱᱟ, ᱤᱧ ᱢᱟ ᱱᱚᱝᱠᱟ ᱡᱟᱹᱯᱤᱫ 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 ᱨᱮᱜᱮᱧ ᱵᱳᱨᱰᱤᱝ ᱠᱟᱣᱩᱱᱴᱟᱨ ᱴᱷᱮᱱ, ᱞᱟᱥᱴ ᱨᱮ ᱡᱚᱛᱚ ᱦᱚᱲ ᱠᱚ ᱥᱮᱱ ᱪᱟᱵᱟᱭᱮᱱᱟ᱾ ᱱᱤᱛᱚᱜ ᱞᱟᱜᱟ ᱦᱟᱛᱮ ᱯᱷᱞᱟᱭᱤᱴ ᱱᱟᱦᱟᱜ ᱞᱮ ᱥᱟᱵ ᱞᱟᱹᱜᱤᱫ᱾ ᱦᱮᱡ ᱠᱟᱛᱮ ᱫᱩᱲᱩᱵ ᱮᱱᱟᱹᱧ᱾ ᱵᱷᱟᱭ, ᱞᱟᱥᱴ ᱢᱟ ᱜᱚᱴᱟ ᱧᱤᱫᱟᱹᱧ ᱵᱮᱸᱜᱮᱫ ᱟᱠᱟᱫ ᱥᱮ, ᱯᱩᱨᱟᱹ ᱥᱮᱛᱟᱜ ᱥᱮᱛᱟᱜ ᱡᱚᱠᱷᱚᱱ ᱢᱮᱫ ᱛᱤᱧ ᱞᱟᱴᱷᱟᱭᱮᱱᱟ, ᱞᱟᱴᱷᱟᱭᱮᱱ ᱠᱷᱟᱱ ᱡᱟᱹᱯᱤᱫ ᱠᱮᱜᱼᱟᱹᱧ ᱢᱤᱫ ᱰᱚᱸᱰᱮᱠ ᱵᱟᱠᱷᱨᱟ ᱱᱚᱝᱠᱟ ᱫᱩᱲᱩᱵ᱾ ᱤᱱᱟᱹᱜ ᱛᱮᱜᱮ ᱵᱷᱟᱭ ᱯᱷᱞᱟᱭᱤᱴ ᱡᱚᱛᱚ ᱦᱚᱲ ᱠᱚ ᱵᱳᱨᱰ ᱦᱩᱭ ᱟᱠᱟᱫᱼᱟ, ᱢᱟᱱᱮ ᱢᱤᱫ 5-10 ᱢᱤᱱᱤᱴ ᱵᱷᱤᱛᱤᱨ ᱨᱮᱜᱮ᱾ ᱟᱨ ᱱᱚᱛᱮ ᱧᱮᱞ ᱯᱮ, ᱱᱚᱣᱟ ᱫᱚ ᱮᱭᱟᱨᱯᱳᱨᱴ ᱠᱟᱱᱟ᱾ ᱟᱨ ᱱᱚᱰᱮ ᱱᱤᱛᱚᱝ ᱫᱷᱟᱹᱵᱤᱡ ᱤᱭᱟᱹ ᱵᱟᱹᱧ ᱫᱮᱠᱷᱟᱣ ᱟᱠᱟᱫ ᱯᱮᱭᱟ, ᱪᱮᱫ ᱠᱚ ᱢᱮᱛᱟᱜᱟᱜᱼᱟ, ᱟᱭᱞᱮᱱᱰ ᱟᱹᱣᱨᱤᱧ ᱫᱮᱠᱷᱟᱣ ᱟᱠᱟᱫ ᱯᱮᱭᱟ, ᱪᱚᱴ ᱠᱷᱚᱱ ᱥᱚᱢᱩᱱᱫᱚᱨ ᱛᱟᱞᱟᱨᱮ ᱚᱠᱟᱨᱮ ᱢᱤᱱᱟᱹᱧᱟ᱾ ᱛᱚ ᱤᱧ ᱦᱟᱸᱜ ᱱᱤᱛᱚᱝ ᱤᱧ ᱩᱫᱩᱜ ᱟᱯᱮᱭᱟ ᱱᱟᱦᱟᱜ ᱚᱠᱟ ᱞᱮᱠᱟ ᱧᱮᱞᱚᱜ ᱠᱟᱱᱟ ᱪᱚᱴ ᱠᱷᱚᱱ᱾ ᱵᱟᱠᱷᱟᱱ ᱢᱟᱲᱟᱝ ᱢᱟ ᱫᱤᱱ ᱜᱮ ᱧᱤᱫᱟᱹ ᱜᱮᱵᱚᱱ ᱴᱨᱟᱵᱷᱮᱞ ᱮᱫ ᱛᱟᱦᱮᱸᱫ ᱥᱮ, ᱜᱚᱴᱟ ᱧᱤᱫᱟᱹ, ᱜᱚᱴᱟ ᱧᱤᱫᱟᱹ᱾ ᱛᱚ ᱛᱮᱦᱮᱧ ᱫᱚ ᱫᱤᱱ ᱵᱮᱲᱟ ᱯᱷᱞᱟᱭᱤᱴ ᱨᱮ ᱢᱮᱱᱟᱜ ᱵᱚᱱᱟ, ᱛᱚ ᱪᱚᱴ ᱠᱷᱚᱱᱤᱧ ᱫᱮᱠᱷᱟᱣ ᱟᱯᱮᱭᱟ ᱱᱟᱦᱟᱜ᱾ ᱫᱮᱞᱟ ᱢᱟ᱾ ᱛᱚ ᱱᱚᱰᱮ ᱛᱤᱧ ᱯᱷᱞᱟᱭᱤᱴ ᱛᱟᱦᱮᱸ ᱞᱮᱱᱟ, ᱟᱨ ᱱᱚᱛᱮ ᱨᱮ ᱦᱩᱭᱩᱜ ᱠᱟᱱᱟ ᱴᱳᱨᱟᱡᱟ ᱨᱮᱭᱟᱜ ᱮᱭᱟᱨᱯᱳᱨᱴ, ᱟᱨ ᱱᱚᱣᱟ ᱫᱚ ᱴᱨᱟᱰᱤᱥᱚᱱᱟᱞ ᱮᱭᱟᱨᱯᱳᱨᱴ ᱦᱤᱥᱟᱹᱵ, ᱢᱟᱱᱮ ᱴᱨᱟᱰᱤᱥᱚᱱᱟᱞ ᱥᱴᱟᱭᱤᱞ ᱛᱮ ᱮᱭᱟᱨᱯᱳᱨᱴ ᱠᱚ ᱵᱮᱱᱟᱣ ᱟᱠᱟᱫᱼᱟ᱾ ᱱᱚᱰᱮ ᱫᱚ ᱴᱨᱟᱭᱵᱮᱞ ᱦᱚᱲ ᱢᱮᱱᱟᱜ ᱠᱚᱣᱟ welcome ᱵᱟᱠᱷᱨᱟ᱾ ᱥᱳ ᱛᱮᱦᱮᱧ ᱠᱷᱚᱱ ᱤᱱᱴᱟᱨᱮᱥᱴᱤᱝ ᱫᱤᱱ ᱛᱟᱵᱚ ᱮᱦᱚᱵ ᱮᱱᱟ᱾ ᱡᱚᱛᱚ ᱠᱤᱪᱷᱩ ᱦᱤᱲᱤᱧ ᱯᱮ, ᱡᱟᱦᱟᱸ ᱠᱚ ᱤᱱᱰᱤᱭᱟ ᱨᱮ ᱦᱩᱭ ᱮᱱᱟ, ᱪᱮᱫ ᱵᱟᱝᱟ, ᱚᱠᱚᱭ ᱪᱮᱫ ᱮ ᱞᱟᱹᱭ ᱠᱮᱜᱼᱟ᱾ Welcome to Toraja. ᱱᱟᱣᱟ ᱴᱨᱟᱭᱤᱵ ᱵᱚᱱ ᱧᱮᱞ ᱠᱚᱣᱟ ᱟᱨ ᱱᱟᱣᱟ ᱫᱤᱱ ᱵᱚᱱ ᱮᱦᱚᱵᱟ᱾ ᱟᱨ ᱛᱮᱦᱮᱧ ᱠᱷᱚᱱ ᱩᱱᱟᱹᱜ ᱤᱱᱴᱟᱨᱮᱥᱴᱤᱝ ᱫᱤᱱ ᱦᱩᱭᱩᱜ ᱞᱟᱹᱜᱤᱫ ᱟᱯᱮ ᱵᱟᱠᱷᱨᱟ ᱟᱨ ᱤᱧ ᱵᱟᱠᱷᱨᱟ, ᱟᱯᱮ ᱵᱟᱯᱮ ᱩᱭᱦᱟᱹᱨ ᱠᱟᱜᱼᱟ᱾ ᱟᱨ ᱱᱚᱣᱟ ᱫᱚ ᱮᱭᱟᱨᱯᱳᱨᱴ ᱠᱟᱱᱟ ᱟᱨ ᱱᱚᱰᱮ ᱯᱞᱮᱱ ᱢᱮᱱᱟᱜ ᱛᱤᱧᱟ᱾ ᱟᱨ ᱦᱟᱱᱛᱮ ᱧᱮᱞ ᱯᱮ, ᱵᱩᱨᱩ ᱵᱩᱨᱩ ᱢᱮᱱᱟᱜᱼᱟ ᱦᱟᱱᱛᱮ᱾ ᱟᱹᱰᱤ ᱪᱚᱨᱚᱠ ᱡᱟᱭᱜᱟ ᱠᱟᱱᱟ ᱱᱚᱣᱟ ᱫᱚ, ᱯᱩᱨᱟᱹ ᱪᱚᱨᱚᱠ ᱡᱟᱭᱜᱟ ᱠᱟᱱᱟ᱾ ᱧᱮᱞ ᱯᱮ ᱛᱤᱱᱟᱹᱜ ᱱᱟᱯᱟᱭᱟ᱾ ᱵᱟᱦᱨᱮ ᱛᱮᱧ ᱥᱮᱱ ᱞᱮᱱ ᱜᱮ, ᱧᱮᱞ ᱟᱯᱮ ᱱᱚᱣᱟ ᱮᱨᱤᱭᱟ ᱩᱱᱟᱹᱜ ᱪᱚᱨᱚᱠᱟ᱾ ᱱᱚᱰᱮᱱᱟᱜ ᱴᱨᱟᱰᱤᱥᱚᱱᱟᱞ ᱚᱲᱟᱜ, ᱱᱚᱰᱮᱱ ᱠᱚ ᱴᱨᱟᱭᱵᱮᱞ ᱦᱚᱲ ᱟᱹᱰᱤ ᱜᱟᱱ ᱮᱠᱥᱟᱭᱤᱴᱢᱮᱱᱴ ᱯᱮ ᱧᱮᱞ ᱫᱟᱲᱮᱭᱟᱜ ᱠᱟᱱᱟ, ᱡᱟᱹᱯᱤᱫ ᱛᱟᱦᱮᱸ ᱞᱮᱱᱟ ᱚᱴᱟᱝ ᱮᱱᱟ᱾ ᱛᱚ ᱫᱮᱞᱟ ᱢᱚᱱ, welcome to ᱴᱚᱨᱟᱡᱟ, ᱥᱟᱹᱜᱩᱱ ᱫᱟᱨᱟᱢ ᱮᱫ ᱯᱮᱭᱟᱹᱧ ᱴᱚᱨᱟᱡᱟ ᱠᱷᱚᱱ᱾ ᱛᱟᱭᱚᱢ ᱥᱮᱫ ᱨᱮᱯᱮ ᱧᱮᱞ ᱫᱟᱲᱮᱭᱟᱜ ᱠᱟᱱᱟ, ᱮᱭᱟᱨᱯᱳᱨᱴ ᱵᱟᱦᱨᱮ ᱛᱮᱧ ᱦᱮᱡ ᱟᱠᱟᱱᱟ᱾ ᱟᱨ ᱱᱚᱣᱟ ᱫᱚ ᱦᱩᱭᱩᱜ ᱠᱟᱱᱟ ᱛᱟᱱᱟ ᱴᱚᱨᱚᱡᱟ ᱨᱮᱭᱟᱜ ᱡᱟᱦᱟᱸ ᱮᱭᱟᱨᱯᱳᱨᱴ ᱢᱮᱱᱟᱜᱼᱟ᱾ ᱟᱨ ᱱᱚᱰᱮ ᱧᱮᱞ ᱯᱮ, ᱱᱚᱜᱼᱚ ᱱᱚᱣᱟ ᱚᱲᱟᱜ ᱪᱮᱫᱟᱜ ᱱᱚᱝᱠᱟ ᱠᱚ ᱵᱮᱱᱟᱣᱟ, ᱱᱚᱣᱟ ᱠᱚᱦᱚᱸ ᱱᱟᱜ ᱤᱧ ᱞᱟᱹᱭ ᱟᱯᱮᱭᱟ᱾ ᱟᱨ ᱱᱚᱣᱟ ᱚᱲᱟᱜ ᱠᱚ ᱱᱚᱝᱠᱟ ᱪᱮᱫᱟᱜ ᱠᱚ ᱵᱮᱱᱟᱣᱟ, ᱱᱚᱣᱟ ᱫᱚ ᱡᱟᱦᱟᱸ ᱴᱚᱨᱚᱡᱟ ᱨᱮᱱ ᱴᱨᱟᱭᱤᱵᱽ ᱢᱮᱱᱟᱜ ᱠᱚᱣᱟ, ᱩᱱᱠᱩᱣᱟᱜ ᱴᱨᱟᱰᱤᱥᱚᱱᱟᱞ ᱚᱲᱟᱜ ᱠᱟᱱᱟ᱾ ᱟᱨ ᱱᱚᱛᱮ ᱜᱚᱴᱟ ᱯᱟᱲᱟ ᱧᱮᱞ ᱯᱮ, ᱯᱩᱨᱟᱹ ᱛᱤᱱᱟᱹᱜ ᱱᱟᱯᱟᱭ ᱧᱮᱞᱚᱜ ᱠᱟᱱᱟ᱾ ᱵᱩᱨᱩ ᱫᱷᱟᱨᱮ ᱨᱮ ᱦᱮᱡ ᱠᱟᱛᱮ ᱢᱤᱱᱟᱹᱧᱟ᱾ ᱟᱨ ᱱᱚᱣᱟ ᱵᱩᱨᱩ ᱜᱮᱫ ᱠᱟᱛᱮ ᱮᱭᱟᱨᱯᱳᱨᱴ ᱠᱚ ᱵᱮᱱᱟᱣ ᱟᱠᱟᱫ, ᱱᱚᱣᱟ ᱫᱚ ᱯᱟᱞᱮ ᱱᱟᱣᱟ ᱜᱮᱠᱚ ᱵᱮᱱᱟᱣ ᱟᱠᱟᱫ᱾ ᱱᱚᱣᱟ ᱦᱚᱸ ᱛᱤᱱᱟᱹᱜ, ᱛᱚ ᱩᱭᱦᱟᱹᱨ ᱯᱮ ᱱᱤᱛᱚᱝ ᱟᱵᱚ ᱥᱮᱴᱮᱨ ᱥᱚᱸᱜᱮ ᱩᱱᱟᱹᱜ ᱱᱟᱯᱟᱭ ᱥᱟᱨᱯᱨᱟᱭᱤᱡᱽ ᱚᱲᱟᱜ ᱠᱚ ᱧᱮᱞ ᱧᱟᱢᱚᱜ ᱠᱟᱱᱟ, ᱢᱟᱱᱮ ᱢᱟᱲᱟᱝ ᱥᱮᱫ ᱛᱤᱱᱟᱹᱜ ᱱᱟᱯᱟᱭ ᱱᱟᱜ ᱦᱩᱭᱩᱜ ᱞᱟᱹᱜᱤᱫ᱾ ᱛᱚ ᱫᱮᱞᱟ ᱵᱚᱱ ᱱᱤᱛᱚᱜ ᱴᱮᱠᱥᱤ ᱵᱚᱱ ᱥᱟᱵ ᱞᱮᱜᱮ, ᱛᱟᱨᱯᱚᱨᱮ ᱥᱮᱱᱚᱜ ᱟᱵᱚᱱ, ᱨᱮᱥᱴ ᱵᱚᱱ ᱦᱟᱛᱟᱣ ᱧᱚᱜᱟ, ᱛᱟᱨᱯᱚᱨᱮ ᱱᱟᱜ ᱜᱟᱯᱟ ᱠᱷᱚᱱ ᱮᱠᱥᱯᱞᱳᱨ ᱵᱚᱱ ᱮᱦᱚᱵᱟ᱾ ᱞᱟᱠᱷ ᱣᱟᱱ, 150. 150. No. No. 120. 100. 120. Ini. Yes. Tambah 50. No. No. Iya. Thank you. 1 jam, satu. ᱱᱤᱛᱚᱜ ᱦᱳᱴᱮᱞ ᱵᱚᱱ ᱥᱮᱱᱚᱜ ᱠᱟᱱᱟ ᱱᱟᱦᱟᱜ, ᱠᱟᱹᱴᱤᱡ ᱨᱮᱥᱴ ᱵᱚᱱ ᱦᱟᱛᱟᱣᱟ, ᱡᱟᱦᱟᱸ ᱞᱮᱠᱟᱧ ᱞᱟᱹᱭ ᱠᱮᱜᱼᱟ᱾ ᱱᱚᱰᱮ ᱫᱚ ᱠᱟᱹᱴᱤᱡ ᱴᱨᱤᱯ ᱮᱠᱥᱯᱮᱱᱥᱤᱵᱷ ᱥᱮᱱᱚᱜᱼᱟ ᱱᱟᱦᱟᱜ᱾ ᱛᱚ ᱢᱟᱱᱮ ᱜᱟᱹᱰᱤ ᱦᱩᱭᱮᱱᱟ, ᱱᱚᱰᱮ ᱫᱚ ᱡᱮᱦᱮᱛᱩ ᱞᱳᱠᱟᱞ ᱮᱨᱤᱭᱟ ᱠᱟᱱᱟ ᱟᱨ ᱟᱹᱰᱤ ᱰᱤᱯ ᱮᱨᱤᱭᱟ ᱠᱟᱱᱟ᱾ ᱛᱚ ᱟᱯᱮ ᱠᱚ ᱡᱚᱛᱚ ᱦᱚᱲᱤᱧ ᱨᱤᱠᱩᱭᱮᱥᱴ ᱯᱮᱭᱟ, ᱵᱚᱭᱦᱟ ᱵᱷᱤᱰᱤᱭᱳ ᱟᱹᱰᱤ ᱜᱟᱱ ᱥᱮᱭᱟᱨ ᱯᱮ ᱟᱨ ᱡᱚᱛᱚ ᱦᱚᱲ ᱧᱮᱞ ᱯᱮ ᱟᱨ ᱥᱟᱯᱳᱨᱴ ᱛᱟᱦᱮᱱ ᱢᱟ᱾ ᱛᱚ ᱱᱤᱛᱚᱜ ᱫᱚ ᱦᱚᱨ ᱨᱮᱭᱟᱜ ᱵᱷᱤᱭᱩ ᱮᱱᱡᱚᱭ ᱯᱮ, ᱥᱤᱴᱤ ᱵᱚᱱ ᱥᱮᱴᱮᱨ ᱞᱮᱱ ᱜᱮ᱾ ᱟᱹᱰᱤ ᱪᱚᱨᱚᱠ ᱦᱚᱨ ᱢᱮᱱᱟᱜᱼᱟ, ᱦᱚᱨ ᱛᱮ ᱥᱮᱱᱚᱜ ᱡᱚᱠᱷᱚᱱ ᱟᱹᱰᱤ ᱜᱟᱱ ᱡᱤᱱᱤᱥ ᱯᱮ ᱧᱮᱞ ᱤᱫᱤᱭᱟ᱾ ᱫᱮᱞᱟ ᱵᱚᱱ᱾ ᱛᱚ ᱱᱚᱰᱮ ᱦᱚᱨ ᱨᱮ ᱱᱚᱛᱮ ᱨᱮ ᱜᱟᱹᱰᱤ ᱛᱤᱧ ᱢᱮᱱᱟᱜᱼᱟ᱾ ᱮᱠᱪᱩᱭᱮᱞᱤ ᱤᱧ ᱥᱮᱱᱚᱜ ᱠᱟᱱ ᱛᱟᱦᱮᱱᱤᱧ ᱟᱨ ᱱᱚᱰᱮᱧ ᱧᱮᱞ ᱠᱮᱜᱼᱟ, ᱧᱮᱞ ᱯᱮ ᱛᱤᱱᱟᱹᱜ ᱪᱮᱦᱨᱟ ᱡᱟᱭᱜᱟ ᱠᱟᱱᱟ᱾ ᱟᱨ ᱱᱩᱭ ᱡᱟᱦᱟᱸᱭ ᱢᱮᱱᱟᱭᱟ, ᱱᱩᱭ ᱫᱚ ᱚᱠᱚᱭ ᱪᱚ, ᱚᱠᱚᱭ ᱠᱟᱱᱟ ᱵᱟᱹᱧ ᱵᱟᱲᱟᱭᱟ, ᱵᱟᱴ ᱱᱩᱭ ᱤᱫᱤ ᱠᱟᱛᱮ ᱢᱤᱫᱴᱟᱝ ᱯᱷᱮᱥᱴᱤᱵᱮᱞ ᱛᱮᱦᱮᱧ ᱱᱚᱰᱮ ᱠᱚ ᱫᱚᱦᱚ ᱟᱠᱟᱫᱼᱟ ᱱᱚᱛᱮ ᱨᱮ, ᱡᱟᱦᱟᱸ ᱴᱷᱮᱱ ᱫᱚ ᱠᱚᱢᱯᱤᱴᱤᱥᱚᱱ ᱮᱠᱪᱩᱭᱮᱞᱤ ᱨᱮ ᱥᱮᱱᱚᱜ ᱠᱟᱱᱟ᱾ ᱟᱨ ᱱᱚᱣᱟ ᱫᱚ ᱪᱮᱫ ᱠᱟᱱᱟ ᱧᱮᱞ ᱯᱮ, ᱜᱤᱫᱽᱨᱟᱹ ᱢᱟᱫ ᱪᱮᱛᱟᱱ ᱨᱮᱠᱚ ᱛᱟᱲᱟᱢᱮᱜᱼᱟ, ᱠᱟᱹᱴᱤᱡ ᱵᱚᱱ ᱧᱮᱞ ᱟᱹᱜᱩ ᱠᱚᱣᱟ᱾ ᱛᱚ ᱫᱮᱞᱟᱝ ᱵᱚᱱ᱾ ᱛᱟᱲᱟᱢ ᱠᱟᱛᱮ ᱱᱚᱰᱮ ᱠᱤᱪᱷᱩ ᱜᱟᱱ ᱜᱤᱫᱽᱨᱟᱹ ᱢᱮᱱᱟᱜ ᱠᱚᱣᱟ, ᱡᱟᱦᱟᱸᱭ ᱫᱚ ᱢᱟᱫ ᱪᱮᱛᱟᱱ ᱨᱮᱠᱚ ᱛᱟᱲᱟᱢᱮᱜᱼᱟ, ᱧᱮᱞ ᱫᱟᱲᱮᱭᱟᱠᱚ ᱠᱟᱱᱟ ᱯᱮ᱾ ᱪᱮᱫ ᱛᱟᱠᱚ ᱠᱟᱞᱪᱟᱨ ᱵᱟᱹᱧ ᱵᱟᱲᱟᱭᱟ, ᱵᱟᱴ ᱟᱹᱰᱤ ᱪᱚᱨᱚᱠ ᱞᱟᱭᱤᱱ ᱠᱟᱛᱮ ᱠᱚ ᱥᱮᱱᱚᱜ ᱠᱟᱱᱟ, ᱯᱩᱨᱟᱹ ᱮᱠᱩᱨᱮᱴ, ᱯᱩᱨᱟᱹ ᱧᱮᱞ ᱠᱚᱯᱮ ᱪᱮᱫ ᱞᱮᱠᱟ ᱠᱚ ᱟᱹᱪᱩᱨᱮᱱᱟ᱾ ᱱᱤᱛᱚᱜ ᱢᱟ ᱜᱩᱞᱟᱹᱭ ᱜᱩᱞᱟᱹᱭ ᱠᱚ ᱟᱹᱪᱩᱨᱚᱜ ᱠᱟᱱ ᱱᱩᱠᱩ ᱢᱟ, ᱥᱮᱨᱮᱧ ᱥᱮᱨᱮᱧ ᱛᱮ᱾ ᱯᱩᱨᱟᱹ ᱜᱩᱞᱟᱹᱭ ᱠᱚ ᱟᱹᱪᱩᱨᱚᱜ ᱠᱟᱱᱟ, ᱠᱚᱱᱯᱷᱤᱰᱮᱱᱥ ᱛᱟᱠᱚ ᱧᱮᱞ ᱯᱮ᱾ ᱪᱤᱠᱟᱹᱛᱮ ᱤᱧᱟᱹᱜ ᱛᱟᱭᱚᱢ ᱥᱮᱫ ᱨᱮᱯᱮ ᱧᱮᱞᱮᱫᱼᱟ, ᱦᱳᱢ ᱥᱴᱮᱧ ᱦᱮᱡ ᱥᱮᱴᱮᱨ ᱟᱠᱟᱱᱟ᱾ ᱛᱚ ᱜᱚᱴᱟ ᱧᱤᱫᱟᱹ, ᱜᱚᱴᱟ ᱧᱤᱫᱟᱹ ᱵᱮᱸᱜᱮᱫ ᱵᱮᱸᱜᱮᱫ ᱛᱮ, ᱵᱮᱸᱜᱮᱫ ᱵᱮᱸᱜᱮᱫ ᱛᱮ ᱟᱹᱰᱤ ᱞᱟᱸᱜᱟ ᱪᱟᱵᱟᱭᱮᱱᱟᱹᱧ᱾ ᱟᱨ ᱦᱳᱢ ᱥᱴᱮ ᱵᱟᱠᱷᱨᱟᱧ ᱮᱢᱮᱫᱼᱟ ᱞᱟᱜᱽ ᱵᱷᱟᱜᱽ 1600-1700 ᱭᱟ 2000 ᱴᱟᱠᱟ ᱜᱟᱱ ᱯᱟᱲᱟᱜ ᱠᱟᱱᱟ᱾ ᱟᱨ ᱱᱚᱝᱠᱟ ᱠᱤᱪᱷᱩ ᱜᱟᱱ ᱞᱳᱠᱟᱞ ᱮᱨᱤᱭᱟ ᱢᱮᱱᱟᱜᱼᱟ, ᱱᱚᱣᱟ ᱫᱚ ᱦᱳᱴᱮᱞ ᱫᱚ ᱵᱟᱝ ᱠᱟᱱᱟ, ᱦᱳᱢ ᱥᱴᱮ ᱠᱟᱱᱟ᱾ ᱛᱚ ᱟᱹᱰᱤ ᱪᱚᱨᱚᱠ ᱜᱮᱭᱟ᱾ ᱟᱨ ᱱᱚᱜᱼᱚ ᱱᱚᱰᱮ ᱫᱚ ᱮᱠᱪᱩᱭᱮᱞᱤ ᱜᱚᱡ ᱦᱚᱲ ᱠᱚ ᱫᱚᱦᱚ ᱠᱚᱣᱟ ᱱᱚᱜᱼᱚ ᱱᱚᱣᱟ ᱨᱮᱫᱚ᱾ ᱟᱨ ᱱᱚᱰᱮ ᱤᱧᱤᱧ ᱛᱟᱦᱮᱱ ᱠᱟᱱᱟ ᱱᱚᱣᱟ ᱞᱟᱛᱟᱨ ᱨᱮ᱾ ᱛᱚ ᱱᱚᱰᱮᱱᱟᱜ ᱯᱩᱨᱟᱹ ᱠᱟᱹᱦᱱᱤ ᱱᱟᱦᱟᱜ ᱤᱧ ᱞᱟᱹᱭ ᱟᱯᱮᱭᱟ, ᱱᱚᱣᱟ ᱡᱟᱦᱟᱸ ᱚᱲᱟᱜ ᱠᱚᱯᱮ ᱧᱮᱞᱮᱫᱼᱟ, ᱪᱮᱫᱟᱜ ᱱᱚᱝᱠᱟᱱᱟ, ᱪᱮᱫ ᱠᱷᱟᱹᱛᱤᱨ ᱱᱚᱝᱠᱟᱱᱟ, ᱟᱹᱰᱤᱜᱟᱱ ᱱᱤᱛᱚᱝ ᱢᱟᱲᱟᱝ ᱥᱮᱫ ᱤᱱᱴᱟᱨᱮᱥᱴᱤᱝ ᱵᱷᱤᱰᱤᱭᱳ ᱦᱤᱡᱩᱜᱼᱟ᱾ ᱜᱟᱯᱟ ᱦᱟᱸᱜ ᱵᱷᱤᱰᱤᱭᱳ ᱨᱮᱱᱟᱜ ᱱᱮᱠᱥᱴ ᱵᱷᱤᱰᱤᱭᱳ ᱱᱚᱰᱮᱱᱟᱜ ᱢᱟᱨᱠᱮᱴ ᱱᱟᱦᱟᱜ, ᱞᱳᱠᱟᱞ ᱴᱨᱟᱭᱵᱮᱞ ᱢᱟᱨᱠᱮᱴ ᱟᱨ ᱱᱚᱰᱮᱱᱟᱜ ᱴᱚᱨᱚᱡᱟ ᱢᱟᱨᱠᱮᱴ ᱵᱚᱱ ᱮᱠᱥᱯᱞᱳᱨᱟ᱾ ᱛᱚ ᱱᱮᱠᱥᱴ ᱵᱷᱤᱰᱤᱭᱳ ᱠᱷᱚᱱ ᱟᱨᱦᱚᱸ ᱤᱱᱴᱟᱨᱮᱥᱴᱤᱝ ᱵᱷᱤᱰᱤᱭᱳ ᱦᱤᱡᱩᱜᱼᱟ ᱱᱟᱦᱟᱜ, ᱛᱟᱺᱜᱤ ᱨᱮ ᱛᱟᱦᱮᱱ ᱯᱮ᱾ ᱱᱚᱣᱟ ᱵᱷᱤᱰᱤᱭᱳ ᱫᱷᱚᱨᱮ ᱯᱮ ᱠᱩᱥᱤᱭᱟᱜ ᱠᱟᱱᱟ, ᱱᱚᱣᱟ ᱵᱷᱤᱰᱤᱭᱳ ᱫᱚ ᱞᱟᱭᱤᱠ ᱯᱮ, ᱪᱮᱱᱮᱞ ᱥᱟᱵᱥᱠᱨᱟᱭᱤᱵ ᱯᱮ, ᱠᱚᱢᱮᱱᱴ ᱠᱟᱛᱮ ᱞᱟᱹᱭ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱜᱼᱟ᱾ ᱧᱟᱯᱟᱢ ᱟᱵᱚᱱ ᱱᱮᱠᱥᱴ ᱟᱨᱦᱚᱸ ᱵᱮᱥ ᱫᱷᱟᱨᱟ ᱵᱷᱤᱰᱤᱭᱳ ᱨᱮ᱾ ᱛᱚ ᱫᱮᱞᱟ ᱵᱚᱱ, ᱡᱚᱦᱟᱨ ᱜᱮ ᱥᱟᱱᱟᱢ ᱠᱚ, ᱵᱟᱭ ᱵᱟᱭ᱾